ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱟᱹᱠᱤᱞ ᱢᱟᱨᱥᱟᱞ ᱨᱮᱱᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱥᱮᱬᱟᱭᱟ ᱡᱟᱦᱟᱸ ᱟᱵᱚᱣᱟᱜ ᱥᱟᱱᱛᱟᱲᱤ ᱵᱤᱱᱤᱰ ᱥᱮ ᱮᱠᱡᱟᱢ ᱠᱚᱨᱮ ᱡᱟᱦᱟᱸ ᱯᱟᱹᱨᱥᱤ ᱜᱷᱟᱨᱚᱸᱡᱽ ᱠᱷᱚᱱ ᱠᱩᱠᱞᱤ ᱠᱚ ᱧᱩᱨᱩᱜᱼᱟ, ᱚᱱᱠᱟᱱᱟᱜ ᱠᱩᱠᱞᱤ ᱠᱚ ᱤᱫᱤ ᱠᱟᱛᱮᱫ ᱵᱚᱱ ᱨᱚᱯᱚᱲᱟ᱾ ᱢᱮᱱᱫᱚ ᱟᱹᱰᱤ ᱞᱟᱹᱠᱛᱤᱭᱟᱱ ᱠᱩᱠᱞᱤ, ᱡᱟᱦᱟᱸ ᱫᱚ ᱵᱤᱱᱤᱰ ᱠᱚᱨᱮ ᱠᱩᱞᱤᱭᱟ᱾ ᱥᱮᱬᱟᱭᱟᱵᱚᱱ᱾ ᱯᱟᱹᱨᱥᱤ ᱜᱷᱟᱨᱚᱸᱡᱽ ᱨᱮ ᱥᱟᱱᱛᱟᱲᱤ ᱨᱮᱭᱟᱜ ᱴᱷᱟᱶ᱾ ᱱᱚᱰᱮ ᱛᱮᱦᱮᱧ ᱠᱩᱠᱞᱤ ᱵᱚᱱ ᱢᱮᱱᱟᱜ ᱟᱠᱟᱫ ᱠᱚᱣᱟ 13 ᱜᱚᱴᱟᱝ, ᱢᱮᱱᱫᱚ 13ᱴᱤ᱾ ᱯᱳᱭᱞᱳ ᱠᱩᱠᱞᱤ, ᱱᱚᱣᱟ ᱫᱤᱥᱚᱢ ᱨᱮ ᱯᱟᱹᱨᱥᱤ ᱡᱤᱣᱮᱫ ᱢᱮᱱᱟᱜᱼᱟ᱾ ᱱᱚᱣᱟ ᱫᱤᱥᱚᱢ ᱨᱮ ᱯᱟᱹᱨᱥᱤ ᱡᱤᱣᱮᱫ ᱢᱮᱱᱟᱜᱼᱟ᱾ ᱚᱯᱥᱮᱱ ᱚ ᱨᱮ ᱢᱮᱱᱟᱜ ᱟᱠᱟᱫᱟ 180 ᱜᱚᱴᱟᱝ, 300 ᱜᱚᱴᱟᱝ, 400 ᱜᱚᱴᱟᱝ ᱟᱨ 325 ᱜᱚᱴᱟᱝ᱾ ᱟᱵᱚ ᱱᱚᱣᱟ ᱫᱤᱥᱚᱢ ᱨᱮ ᱯᱟᱹᱨᱥᱤ ᱡᱤᱣᱮᱫ ᱢᱮᱱᱟᱜ ᱟᱠᱟᱫᱟ 325ᱴᱤ, ᱢᱮᱱᱫᱚ 325 ᱜᱚᱴᱟᱝ᱾ ᱚᱯᱥᱮᱱ ᱚᱝ ᱨᱮᱱᱟᱜ ᱨᱟᱭᱤᱴ ᱟᱱᱥᱟᱨ᱾ ᱫᱚᱥᱟᱨ ᱠᱩᱠᱞᱤ, ᱱᱤᱛ ᱥᱤᱧ ᱚᱛ ᱫᱤᱥᱚᱢ ᱨᱮ ᱯᱟᱹᱨᱥᱤ ᱚᱞᱚᱜ ᱠᱟᱱᱟ᱾ ᱢᱮᱱᱫᱚ ᱥᱤᱧ ᱚᱛ ᱢᱟᱱᱮ ᱵᱷᱟᱨᱚᱛ ᱫᱤᱥᱚᱢ᱾ ᱥᱤᱧ ᱚᱛ ᱢᱟᱱᱮ ᱵᱷᱟᱨᱚᱛ ᱫᱤᱥᱚᱢ᱾ ᱟᱫᱚ ᱱᱤᱛ ᱥᱤᱧ ᱚᱛ ᱫᱤᱥᱚᱢ ᱨᱮ ᱯᱟᱹᱨᱥᱤ ᱚᱞᱚᱜ ᱠᱟᱱᱟ᱾ ᱚᱞᱚᱜ ᱠᱟᱱᱟ ᱢᱮᱱᱫᱚ ᱱᱤᱛ ᱵᱷᱟᱨᱚᱛ ᱫᱤᱥᱚᱢ ᱨᱮ ᱛᱤᱱᱟᱹᱜ ᱜᱟᱱ ᱯᱟᱹᱨᱥᱤ ᱠᱚ ᱚᱞ ᱮᱫᱟ? ᱚᱯᱥᱮᱱ ᱚ ᱨᱮ ᱢᱮᱱᱟᱜ ᱟᱠᱟᱫᱮᱭᱟ 15 ᱜᱚᱴᱟᱝ, ᱚᱯᱥᱮᱱ ᱚᱛ 18 ᱜᱚᱴᱟᱝ, ᱚᱯᱥᱮᱱ ᱚᱜ 25 ᱜᱚᱴᱟᱝ, ᱚᱯᱥᱮᱱ ᱚᱝ ᱨᱮᱫᱚ ᱢᱮᱱᱟᱜ ᱟᱠᱟᱫᱮᱭᱟ 23 ᱜᱚᱴᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ 25 ᱜᱚᱴᱟᱝ, ᱢᱮᱱᱫᱚ 25ᱴᱤ᱾ ᱤᱱᱟᱹ ᱯᱚᱨᱮ ᱠᱩᱠᱞᱤ, 3 ᱟᱱᱟᱜ ᱠᱩᱠᱞᱤ ᱨᱮ, ᱥᱤᱧᱚᱛ ᱫᱤᱥᱚᱢ ᱨᱮᱭᱟᱜ ᱯᱟᱹᱨᱥᱤ ᱜᱷᱟᱨᱚᱸᱡᱽ ᱫᱚ ᱠᱤᱥᱟᱹᱬ ᱟᱠᱟᱱᱟ᱾ ᱥᱤᱧᱚᱛ ᱫᱤᱥᱚᱢ ᱨᱮᱭᱟᱜ ᱯᱟᱹᱨᱥᱤ ᱜᱷᱟᱨᱚᱸᱡᱽ ᱫᱚ ᱠᱤᱥᱟᱹᱬ ᱟᱠᱟᱱᱟ᱾ ᱚᱯᱥᱮᱱ ᱨᱮ ᱢᱮᱱᱟᱜ ᱟᱠᱟᱫ ᱠᱚᱣᱟ, ᱚᱯᱥᱮᱱ ᱚ ᱨᱮ ᱯᱮ ᱜᱩᱥᱴᱤ ᱨᱮᱭᱟᱜ ᱯᱟᱹᱨᱥᱤ ᱛᱮ, ᱢᱟᱱᱮ ᱯᱮᱭᱟ ᱜᱩᱥᱴᱤ ᱨᱮᱱᱟᱜ ᱯᱟᱹᱨᱥᱤ ᱛᱮ, ᱚᱯᱥᱮᱱ ᱚᱛ ᱯᱩᱱᱭᱟᱹ ᱜᱩᱥᱴᱤ ᱨᱮᱱᱟᱜ ᱯᱟᱹᱨᱥᱤ ᱛᱮ, ᱚᱯᱥᱮᱱ ᱚᱜ ᱨᱮ ᱢᱮᱱᱟᱜ ᱟᱠᱟᱫᱮᱭᱟ ᱢᱚᱬᱮ ᱜᱚᱴᱟᱝ ᱯᱟᱹᱨᱥᱤ ᱨᱮᱭᱟᱜ, ᱢᱚᱬᱮ ᱜᱚᱴᱮᱡ ᱜᱩᱥᱴᱤ ᱨᱮᱭᱟᱜ ᱯᱟᱹᱨᱥᱤ ᱛᱮ, ᱥᱮ ᱛᱩᱨᱩᱭ ᱜᱚᱴᱟᱝ ᱜᱩᱥᱴᱤ ᱨᱮᱭᱟᱜ ᱯᱟᱹᱨᱥᱤ ᱛᱮ᱾ ᱵᱷᱟᱨᱚᱛ ᱨᱮᱭᱟᱜ ᱯᱟᱹᱨᱥᱤ ᱜᱷᱟᱨᱚᱸᱡᱽ ᱫᱚ ᱠᱤᱥᱟᱹᱬ ᱟᱠᱟᱱᱟ᱾ ᱯᱩᱱᱭᱟ ᱥᱮ ᱯᱩᱱ ᱜᱩᱥᱴᱤ ᱨᱮᱭᱟᱜ ᱯᱟᱹᱨᱥᱤ ᱛᱮ᱾ ᱚᱯᱥᱮᱱ ᱚᱛ ᱨᱮᱱᱟᱜ ᱟᱥᱚᱞ ᱛᱮᱞᱟ ᱠᱟᱱᱟ ᱯᱩᱱ ᱜᱩᱥᱴᱤ ᱨᱮᱭᱟᱜ ᱯᱟᱹᱨᱥᱤ ᱛᱮ᱾ ᱤᱱᱟᱹ ᱯᱚᱨᱮ 4 ᱟᱱᱟᱜ, ᱚᱥᱴᱨᱤᱠ ᱜᱩᱥᱴᱤ ᱨᱮᱭᱟᱜ ᱯᱟᱹᱨᱥᱤ ᱠᱚ ᱢᱩᱫᱽᱨᱮ ᱡᱤᱣᱮᱫ ᱢᱮᱱᱟᱜ ᱟᱠᱟᱫᱟ᱾ ᱚᱥᱴᱨᱤᱠ ᱜᱩᱥᱴᱤ ᱨᱮᱭᱟᱜ ᱯᱟᱹᱨᱥᱤ ᱠᱚ ᱢᱩᱫᱽᱨᱮ ᱡᱤᱣᱮᱫ ᱢᱮᱱᱟᱜ ᱟᱠᱟᱫᱟ᱾ ᱚᱯᱥᱮᱱ ᱚ ᱥᱟᱱᱛᱟᱞᱤ, ᱢᱩᱱᱰᱟ ᱥᱮ ᱢᱩᱱᱰᱟᱹ ᱠᱚ ᱢᱮᱛᱟᱜ ᱠᱟᱱᱟ, ᱡᱟᱦᱟᱸ ᱟᱵᱚ ᱫᱚ ᱢᱩᱰᱟᱹ ᱵᱚᱱ ᱢᱮᱛᱟᱜᱼᱟ, ᱦᱳ, ᱡᱩᱣᱟᱝ᱾ ᱤᱱᱟᱹ ᱯᱚᱨᱮ ᱚᱯᱥᱮᱱ ᱚᱛ ᱨᱮ ᱢᱮᱱᱟᱜ ᱟᱠᱟᱫᱟ ᱠᱚᱱᱱᱚᱲ, ᱠᱟᱥᱤᱨᱤ, ᱠᱚᱝᱠᱚᱱᱤ ᱟᱨ ᱵᱳᱰᱳ᱾ ᱚᱯᱥᱮᱱ ᱚᱜ ᱦᱤᱱᱫᱤ, ᱵᱟᱝᱞᱟ, ᱰᱳᱜᱽᱨᱤ, ᱳᱲᱤᱥᱥᱟ ᱥᱮ ᱩᱲᱤᱭᱟ᱾ ᱚᱯᱥᱮᱱ ᱚᱝ ᱨᱮ ᱢᱮᱱᱟᱜ ᱟᱠᱟᱫᱟ ᱛᱟᱢᱤᱞ, ᱩᱨᱫᱩ, ᱛᱮᱞᱮᱜᱩ, ᱥᱤᱱᱫᱷᱤ ᱯᱟᱹᱨᱥᱤ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚ ᱨᱮᱱᱟᱜ ᱥᱟᱱᱛᱟᱲᱤ, ᱢᱩᱱᱰᱟ, ᱦᱳ, ᱡᱩᱣᱟᱝ᱾ ᱚᱥᱴᱨᱤᱠ ᱜᱳᱥᱴᱤ ᱨᱮᱭᱟᱜ ᱯᱟᱹᱨᱥᱤ ᱠᱚ ᱢᱩᱫᱽᱨᱮ ᱡᱮᱣᱮᱫ ᱢᱮᱱᱟᱜ ᱟᱠᱟᱫᱟ, ᱚᱯᱥᱮᱱ ᱚ ᱨᱮᱱᱟᱜ ᱟᱥᱚᱞ ᱛᱮᱞᱟ᱾ ᱢᱚᱬᱮ ᱟᱱᱟᱜ ᱠᱩᱠᱞᱤ, ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱢᱟᱹᱱ ᱨᱮ ᱢᱮᱱᱟᱜᱼᱟ᱾ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱢᱟᱹᱱ ᱨᱮ ᱢᱮᱱᱟᱜᱼᱟ᱾ ᱚᱯᱥᱮᱱ ᱚ ᱨᱮ ᱢᱮᱱᱫᱟᱭ 20 ᱜᱚᱴᱟᱝ, ᱚᱯᱥᱮᱱ ᱚᱛ 21 ᱜᱚᱴᱟᱝ, ᱚᱯᱥᱮᱱ ᱚᱜ 22 ᱜᱚᱴᱟᱝ, ᱚᱯᱥᱮᱱ ᱚᱝ ᱨᱮᱫᱚ ᱢᱮᱱᱟᱜ ᱟᱠᱟᱫᱟ 23 ᱜᱚᱴᱟᱝ᱾ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱡᱮᱣᱮᱫ ᱢᱮᱱᱟᱜ ᱟᱠᱟᱫᱟ 22 ᱜᱚᱴᱟᱝ, ᱚᱯᱥᱮᱱ ᱚᱜ ᱨᱮᱱᱟᱜ ᱨᱟᱭᱤᱴ ᱟᱱᱥᱟᱨ᱾ ᱫᱚᱥᱟᱨ ᱠᱩᱠᱞᱤ, ᱢᱮᱱᱫᱚ ᱛᱩᱨᱩᱭ ᱟᱱᱟᱜ, ᱚᱥᱴᱨᱤᱠ ᱜᱳᱥᱴᱤ ᱨᱮᱭᱟᱜ ᱯᱟᱹᱨᱥᱤ ᱠᱚ ᱢᱩᱫᱽ ᱨᱮ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱞᱮᱠᱟᱛᱮ ᱵᱟᱛᱟᱣᱚᱜ ᱠᱟᱱᱟ᱾ ᱵᱟᱛᱟᱣᱚᱜ ᱠᱟᱱᱟ ᱥᱤᱧᱚᱛ ᱫᱤᱥᱚᱢ ᱨᱮ᱾ ᱚᱥᱴᱨᱤᱠ ᱜᱳᱥᱴᱤ ᱨᱮᱭᱟᱜ ᱯᱟᱹᱨᱥᱤ ᱠᱚ ᱢᱩᱫᱽᱨᱮ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱞᱮᱠᱟᱛᱮ ᱵᱟᱛᱟᱣᱚᱜ ᱠᱟᱱᱟ᱾ ᱚᱯᱥᱮᱱ ᱨᱮ ᱢᱮᱱᱟᱜ ᱟᱠᱟᱫ ᱠᱚᱣᱟ ᱢᱩᱱᱰᱟ ᱥᱮ ᱢᱩᱰᱟᱹ, ᱦᱳ, ᱥᱟᱱᱛᱟᱲᱤ, ᱢᱟᱦᱞᱮ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱥᱟᱱᱛᱟᱲᱤ᱾ ᱱᱚᱰᱮ ᱩᱭᱦᱟᱹᱨ ᱫᱚᱦᱚ ᱠᱟᱜ ᱯᱮ, ᱩᱭᱦᱟᱹᱨ ᱫᱚᱦᱚ ᱠᱟᱜ ᱛᱟᱵᱚᱱᱟᱯᱮ ᱡᱮ ᱚᱥᱴᱨᱤᱠ ᱜᱳᱥᱴᱤ ᱨᱮᱭᱟᱜ, ᱱᱚᱰᱮ ᱫᱚ ᱮᱠᱮᱱ ᱚᱥᱴᱨᱤᱠ ᱜᱳᱥᱴᱤ ᱨᱮᱭᱟᱜ ᱯᱟᱹᱨᱥᱤ ᱠᱚ ᱢᱩᱫᱽᱨᱮ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱞᱮᱠᱟᱛᱮ ᱵᱟᱛᱟᱣᱚᱜ ᱠᱟᱱᱟ ᱥᱟᱱᱛᱟᱲᱤ᱾ ᱟᱨ ᱵᱟᱠᱷᱟᱱ ᱟᱯᱮ ᱫᱚ ᱱᱟᱜ ᱤᱭᱟᱹ ᱠᱟᱜ ᱯᱮ ᱡᱮ ᱥᱤᱧᱚᱛ ᱫᱤᱥᱚᱢ ᱨᱮ ᱡᱟᱹᱛᱤᱭᱟᱹᱨᱤ ᱯᱟᱹᱨᱥᱤ ᱞᱮᱠᱟᱛᱮ ᱵᱟᱛᱟᱜ ᱠᱟᱱᱟ ᱥᱟᱱᱛᱟᱲᱤ᱾ ᱚᱱᱟ ᱫᱚ ᱵᱟᱝ, ᱚᱥᱴᱨᱤᱠ ᱜᱳᱥᱴᱤ ᱨᱮᱭᱟᱜ ᱯᱟᱹᱨᱥᱤ ᱠᱚ ᱢᱩᱫᱽᱨᱮ᱾ ᱫᱚᱥᱟᱨ, ᱮᱭᱟᱭ ᱟᱱᱟᱜ, ᱥᱟᱱᱛᱟᱲᱤ ᱯᱟᱹᱨᱥᱤ ᱨᱮᱭᱟᱜ ᱵᱚᱭᱦᱟ ᱯᱟᱹᱨᱥᱤ ᱫᱚ ᱚᱠᱟᱴᱟᱜ? ᱱᱚᱣᱟ ᱠᱩᱠᱞᱤ ᱨᱮᱫᱚ ᱢᱮᱱ ᱦᱚᱪᱚ ᱠᱮᱫᱟ, ᱥᱟᱱᱛᱟᱲᱤ ᱯᱟᱹᱨᱥᱤ ᱨᱮᱭᱟᱜ ᱵᱚᱭᱦᱟ ᱯᱟᱹᱨᱥᱤ ᱫᱚ ᱚᱠᱟᱴᱟᱜ ᱠᱟᱱᱟ? ᱚᱯᱥᱮᱱ ᱚ ᱦᱤᱱᱫᱤ, ᱚᱯᱥᱮᱱ ᱚᱛ ᱵᱟᱝ ᱢᱟᱦᱞᱮ, ᱚᱯᱥᱮᱱ ᱚᱜ ᱵᱟᱝᱞᱟ, ᱚᱯᱥᱮᱱ ᱚᱝ ᱤᱝᱨᱮᱡᱤ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱢᱟᱦᱞᱮ᱾ ᱫᱚᱥᱟᱨ, ᱤᱨᱟᱹᱞ ᱟᱱᱟᱜ, ᱥᱤᱧᱚᱛ ᱫᱤᱥᱚᱢ ᱨᱮᱭᱟᱜ ᱡᱟᱹᱛᱤᱭᱟᱹᱨᱤ ᱯᱟᱹᱨᱥᱤ ᱢᱟᱹᱱ ᱨᱮ ᱥᱟᱱᱛᱟᱲᱤ ᱯᱟᱹᱨᱥᱤ ᱫᱚ ᱚᱠᱟ ᱛᱷᱚᱠ ᱨᱮ ᱢᱮᱱᱟᱜ ᱟᱠᱟᱫᱟ? ᱥᱤᱧᱚᱛ ᱫᱤᱥᱚᱢ ᱨᱮᱭᱟᱜ ᱡᱟᱹᱛᱤᱭᱟᱹᱨᱤ ᱯᱟᱹᱨᱥᱤ ᱞᱮᱠᱟᱛᱮ ᱥᱚᱨᱤ, ᱡᱟᱹᱛᱤᱭᱟᱹᱨᱤ ᱯᱟᱹᱨᱥᱤ ᱞᱮᱠᱟᱛᱮ ᱫᱚ ᱵᱟᱝ, ᱥᱤᱧᱚᱛ ᱫᱤᱥᱚᱢ ᱨᱮᱭᱟᱜ ᱡᱟᱹᱛᱤᱭᱟᱹᱨᱤ ᱯᱟᱹᱨᱥᱤ ᱢᱟᱹᱱ ᱨᱮ ᱥᱟᱱᱛᱟᱲᱤ ᱯᱟᱹᱨᱥᱤ ᱫᱚ ᱚᱠᱟ ᱛᱷᱚᱠ ᱨᱮ ᱢᱮᱱᱟᱜ ᱟᱠᱟᱫᱟ? ᱚᱯᱥᱮᱱ ᱨᱮ ᱢᱮᱱᱟᱜ ᱟᱠᱟᱫᱟ ᱚᱯᱥᱮᱱ ᱚ, 15, 16, 17, 18᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱝ ᱨᱮᱱᱟᱜ 18 ᱛᱷᱚᱠ ᱨᱮ ᱢᱮᱱᱟᱜ ᱟᱠᱟᱫᱟ᱾ ᱫᱚᱥᱟᱨ, ᱟᱨᱮ ᱟᱱᱟᱜ ᱠᱩᱠᱞᱤ, ᱡᱮ ᱠᱷᱮᱨᱣᱟᱲᱤ ᱯᱟᱹᱨᱥᱤ ᱜᱩᱴ ᱨᱮᱭᱟᱜ ᱡᱚᱛᱚ ᱠᱷᱚᱱ, ᱱᱚᱰᱮ ᱡᱚᱛᱚ ᱫᱚ ᱵᱟᱝ, ᱦᱚᱛᱚ ᱠᱟᱱᱟ, ᱡᱚᱛᱚ ᱠᱷᱚᱱ, ᱱᱚᱰᱮ ᱡᱚᱛᱚ ᱠᱷᱚᱱ ᱦᱩᱭᱩᱜᱼᱟ, ᱡᱚᱛᱚ ᱠᱷᱚᱱ ᱫᱟᱲᱮᱭᱟᱱᱟᱜ ᱯᱟᱹᱨᱥᱤ ᱫᱚ ᱚᱠᱟ ᱠᱟᱱᱟ? ᱠᱷᱮᱨᱣᱟᱲᱤ ᱯᱟᱹᱨᱥᱤ ᱜᱩᱴ ᱨᱮᱭᱟᱜ ᱡᱚᱛᱚ ᱠᱷᱚᱱ ᱫᱟᱲᱮᱭᱟᱱᱟᱜ ᱯᱟᱹᱨᱥᱤ ᱫᱚ ᱚᱠᱟᱴᱟᱜ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱥᱟᱱᱛᱟᱲᱤ, ᱢᱩᱱᱰᱟᱨᱤ, ᱢᱟᱦᱞᱮ, ᱦᱳ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱥᱟᱱᱛᱟᱲᱤ᱾ ᱫᱚᱥᱟᱨ, 10 ᱟᱱᱟᱜ, ᱥᱟᱱᱛᱟᱲᱤ ᱯᱟᱹᱨᱥᱤ ᱨᱮᱭᱟᱜ ᱢᱩᱬᱩᱫ ᱩᱱᱩᱨᱩᱢ ᱦᱟᱹᱴᱤᱧ ᱟᱠᱟᱱᱟ᱾ ᱥᱟᱱᱛᱟᱲᱤ ᱯᱟᱹᱨᱥᱤ ᱨᱮᱭᱟᱜ ᱢᱩᱬᱩᱫ ᱩᱱᱩᱨᱩᱢ ᱦᱟᱹᱴᱤᱧ ᱟᱠᱟᱱᱟ᱾ ᱚᱯᱥᱮᱱ ᱚ ᱵᱟᱨ ᱛᱷᱚᱠ ᱨᱮ, ᱚᱯᱥᱮᱱ ᱚᱛ ᱢᱚᱬᱮ ᱛᱷᱚᱠ ᱨᱮ, ᱚᱯᱥᱮᱱ ᱚ ᱛᱩᱨᱩᱭ ᱛᱷᱚᱠ ᱨᱮ, ᱚᱯᱥᱮᱱ ᱚᱝ ᱨᱮᱫᱚ ᱢᱮᱱᱟᱜ ᱟᱠᱟᱫᱟ ᱯᱩᱱ ᱛᱷᱚᱠ ᱨᱮ᱾ ᱥᱟᱱᱛᱟᱲᱤ ᱯᱟᱹᱨᱥᱤ ᱨᱮᱭᱟᱜ ᱢᱩᱬᱩᱫ ᱩᱱᱩᱨᱩᱢ ᱫᱚ ᱦᱟᱹᱴᱤᱧ ᱟᱠᱟᱱᱟ ᱯᱩᱱ ᱛᱷᱚᱠ ᱨᱮ, ᱚᱯᱥᱮᱱ ᱚᱝ ᱨᱮᱱᱟᱜ ᱟᱥᱚᱞ ᱛᱮᱞᱟ ᱠᱟᱱᱟ᱾ ᱫᱚᱥᱟᱨ, 21, ᱥᱟᱱᱛᱟᱲᱤ ᱯᱟᱹᱨᱥᱤ ᱨᱮᱭᱟᱜ ᱟᱲᱟᱝ ᱟᱹᱨᱤ ᱵᱷᱮᱱᱮᱜᱟᱨ ᱫᱚ? ᱟᱲᱟᱝ ᱟᱹᱨᱤ ᱵᱷᱮᱱᱮᱜᱟᱨ ᱫᱚ ᱦᱩᱭᱩᱜ ᱠᱟᱱᱟ, ᱥᱟᱱᱛᱟᱲᱤ ᱯᱟᱹᱨᱥᱤ ᱨᱮᱭᱟᱜ ᱟᱲᱟᱝ ᱟᱹᱲᱤ ᱵᱷᱮᱱᱮᱜᱟᱨ ᱫᱚ ᱛᱤᱱᱟᱹᱜ? ᱱᱚᱰᱮ ᱛᱤᱱᱟᱹᱜ ᱞᱮᱠᱟᱱᱟ? ᱚᱯᱥᱮᱱ ᱨᱮ ᱢᱮᱱᱟᱜ ᱟᱠᱟᱫᱟ ᱮᱭᱟᱭ ᱞᱮᱠᱟᱱᱟ, ᱚᱯᱥᱮᱱ ᱚᱛ ᱤᱨᱟᱹᱞ ᱞᱮᱠᱟᱱᱟ, ᱚᱯᱥᱮᱱ ᱚᱜ ᱛᱩᱨᱩᱭ ᱞᱮᱠᱟᱱᱟ, ᱚᱯᱥᱮᱱ ᱚᱝ ᱨᱮᱫᱚ ᱢᱮᱱᱟᱜ ᱟᱠᱟᱫᱟ ᱢᱚᱬᱮ ᱞᱮᱠᱟᱱᱟ᱾ ᱚᱯᱥᱮᱱ ᱚ ᱨᱮᱱᱟᱜ ᱨᱟᱭᱤᱴ ᱟᱱᱥᱟᱨ ᱢᱮᱱ ᱟᱥᱚᱞ ᱛᱮᱞᱟ ᱠᱟᱱᱟ ᱚᱯᱥᱮᱱ ᱚ ᱨᱮᱱᱟᱜ ᱮᱭᱟᱭ ᱞᱮᱠᱟᱱᱟ, ᱢᱮᱱ ᱥᱟᱛ ᱞᱮᱠᱟᱱᱟ᱾ ᱥᱟᱱᱛᱟᱲᱤ ᱯᱟᱹᱨᱥᱤ ᱨᱮᱭᱟᱜ ᱟᱲᱟᱝ ᱟᱹᱨᱤ ᱵᱷᱮᱱᱮᱜᱟᱨ ᱫᱚ ᱮᱭᱟᱭ ᱞᱮᱠᱟᱱᱟ᱾ ᱫᱚᱥᱟᱨ, 12 ᱨᱮᱱᱟᱜ ᱠᱩᱠᱞᱤ, ᱟᱹᱭᱟᱹᱛ ᱟᱹᱨᱤ ᱜᱟᱵᱟᱱ ᱞᱮᱠᱟᱛᱮ, ᱟᱹᱭᱟᱹᱛ ᱟᱹᱨᱤ ᱜᱟᱵᱟᱱ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱵᱷᱮᱱᱮᱜᱟᱨ, ᱱᱚᱰᱮ ᱵᱷᱮᱱᱮᱜᱟᱨ ᱵᱟᱝ ᱦᱩᱭ ᱟᱠᱟᱱᱟ, ᱵᱷᱮᱜᱟᱨ ᱟᱠᱟᱱᱟ, ᱱᱚᱰᱮ ᱵᱷᱮᱱᱮᱜᱟᱨ ᱦᱩᱭᱩᱜᱼᱟ᱾ ᱱᱚᱣᱟ ᱵᱷᱮᱱᱮᱜᱟᱨ ᱫᱚ ᱛᱤᱱᱟᱹᱜ ᱞᱮᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱵᱟᱨ ᱞᱮᱠᱟ, ᱚᱯᱥᱮᱱ ᱚᱛ ᱯᱮ ᱞᱮᱠᱟ, ᱚᱯᱥᱮᱱ ᱚᱜ ᱯᱩᱱ ᱞᱮᱠᱟ, ᱚᱯᱥᱮᱱ ᱚᱝ ᱢᱚᱬᱮ ᱞᱮᱠᱟ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱚᱬᱮ ᱞᱮᱠᱟᱱᱟ᱾ ᱟᱹᱭᱟᱹᱛ ᱟᱹᱨᱤ ᱜᱟᱵᱟᱱ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱵᱷᱮᱱᱮᱜᱟᱨ ᱫᱚ ᱢᱚᱬᱮ ᱞᱮᱠᱟᱱᱟ᱾ ᱫᱚᱥᱟᱨ ᱠᱩᱠᱞᱤ, ᱢᱮᱱᱫᱚ ᱢᱩᱪᱟᱹᱫ ᱠᱚᱥᱪᱮᱱ ᱱᱚᱣᱟ ᱜᱮ, 13 ᱟᱱᱟᱜ, ᱨᱚᱱᱚᱲ ᱟᱹᱨᱤ ᱜᱟᱵᱟᱱ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱵᱷᱮᱱᱮᱜᱟᱨ ᱫᱚ ᱛᱤᱱᱟᱹᱜ ᱞᱮᱠᱟᱱᱟ? ᱱᱚᱰᱮ ᱦᱚᱸ ᱵᱷᱮᱱᱮᱜᱟᱨ ᱵᱟᱝ ᱦᱩᱭ ᱠᱟᱱᱟ, ᱵᱷᱮᱜᱟᱨ ᱟᱠᱟᱱᱟ᱾ ᱵᱷᱮᱜᱟᱨ ᱫᱚ ᱵᱟᱝ, ᱱᱚᱰᱮ ᱵᱷᱮᱱᱮᱜᱟᱨ ᱦᱩᱭᱩᱜᱼᱟ᱾ ᱚᱯᱥᱮᱱ ᱚ ᱟᱨᱮ ᱞᱮᱠᱟ, ᱚᱯᱥᱮᱱ ᱚᱛ 11 ᱞᱮᱠᱟᱱ, ᱚᱯᱥᱮᱱ ᱚᱜ 11 ᱞᱮᱠᱟᱱ, ᱚᱯᱥᱮᱱ ᱚᱝ 12 ᱞᱮᱠᱟᱱ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱦᱩᱭᱩᱜ ᱠᱟᱱᱟ ᱚᱯᱥᱮᱱ ᱚᱝ ᱨᱮᱱᱟᱜ 12 ᱞᱮᱠᱟᱱᱟ᱾ ᱨᱚᱱᱚᱲ ᱟᱹᱨᱤ ᱜᱟᱵᱟᱱ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱵᱷᱮᱱᱮᱜᱟᱨ ᱫᱚ 12 ᱞᱮᱠᱟᱱᱟ᱾ ᱢᱟ ᱛᱚᱵᱮ ᱛᱮᱦᱮᱧᱟᱜ ᱠᱩᱠᱞᱤ ᱫᱚ ᱱᱚᱰᱮ ᱛᱚᱠᱠᱚ ᱜᱮ ᱛᱟᱦᱮᱸ ᱠᱟᱱᱟ᱾ ᱟᱨ ᱡᱟᱦᱟᱸᱭ ᱠᱚ ᱱᱚᱣᱟ ᱠᱚᱥᱪᱮᱱ ᱨᱮᱱᱟᱜ PDF ᱞᱟᱹᱠᱛᱤᱜ ᱠᱟᱱ ᱛᱟᱯᱮ ᱠᱷᱟᱱ, ᱴᱮᱞᱤᱜᱨᱟᱢ ᱨᱮ ᱡᱚᱭᱮᱱᱚᱜ ᱛᱟᱵᱚᱱ ᱯᱮ, ᱚᱸᱰᱮ ᱥᱟᱱᱟᱢ ᱞᱮᱠᱟᱱ PDF ᱟᱞᱮ ᱟᱯᱞᱳᱰ ᱫᱚᱦᱚ ᱠᱟᱜᱼᱟ ᱞᱮ, ᱚᱸᱰᱮ ᱠᱷᱚᱱᱟᱜ ᱟᱯᱮ ᱯᱮ ᱦᱟᱛᱟᱣ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾